ᱡᱚᱛᱚ ᱜᱮ ᱡᱚᱦᱟᱨ, ᱤᱧ ᱜᱮ ᱠᱟᱞᱮᱥᱣᱚᱨ ᱦᱮᱢᱵᱨᱚᱢ, ᱟᱯᱮ ᱯᱮ ᱧᱮᱞᱟ ᱥᱟᱱᱛᱟᱲ ᱴᱮᱠᱱᱤᱠᱮᱞ ᱯᱷᱨᱮᱱᱰ ᱪᱮᱱᱮᱞ᱾ ᱛᱚᱵᱮ ᱛᱮᱦᱮᱧᱟᱜ ᱵᱷᱤᱰᱤᱭᱳᱧ ᱞᱟᱹᱭ ᱵᱚᱱᱟ ᱟᱵᱚᱣᱟᱜ ᱵᱷᱤᱰᱤᱭᱳ ᱨᱮ ᱟᱵᱚ ᱵᱨᱮᱱᱰᱤᱝ ᱣᱟᱴᱟᱨᱢᱟᱨᱠ ᱪᱮᱫ ᱞᱮᱠᱟ ᱵᱚᱱ ᱞᱟᱜᱟᱣ ᱫᱟᱲᱮᱭᱟᱜᱼᱟ᱾ ᱤᱧᱟᱹᱜ ᱛᱚᱵᱮ ᱯᱮ ᱧᱮᱞ ᱫᱟᱲᱮᱭᱟᱜᱼᱟ ᱤᱧᱟᱹᱜ ᱤᱭᱩᱴᱩᱵᱽ ᱵᱷᱤᱰᱤᱭᱳ ᱨᱮ ᱚᱸᱰᱮ ᱵᱨᱮᱱᱰᱤᱝ ᱣᱟᱴᱟᱨᱢᱟᱨᱠ ᱤᱧ ᱞᱟᱜᱟᱣ ᱠᱟᱫᱟ, ᱡᱚᱡᱚᱢ ᱱᱟᱠᱷᱟ ᱠᱚᱨᱱᱟᱨ ᱯᱮ ᱧᱮᱞ ᱫᱟᱲᱮᱭᱟᱜᱼᱟ ᱞᱟᱛᱟᱨ ᱨᱮ᱾ ᱛᱚ ᱱᱤᱭᱟᱹ ᱵᱨᱮᱱᱰᱤᱝ ᱣᱟᱴᱟᱨᱢᱟᱨᱠ ᱪᱮᱫ ᱞᱮᱠᱟ ᱵᱚᱱ ᱞᱟᱜᱟᱣᱟ ᱚᱱᱟᱜᱮ ᱱᱚᱣᱟ ᱵᱷᱤᱰᱤᱭᱳᱧ ᱞᱟᱹᱭ ᱵᱚᱱᱟ᱾ ᱛᱚ ᱱᱤᱭᱟᱹ ᱵᱷᱤᱰᱤᱭᱳ ᱢᱚᱡᱽ ᱛᱮ ᱧᱮᱞ ᱛᱟᱵᱚᱱ ᱯᱮ᱾ ᱱᱤᱭᱟᱹ ᱡᱩᱫᱤ ᱟᱯᱮ ᱤᱭᱩᱴᱩᱵᱽ ᱪᱮᱱᱮᱞ ᱯᱮ ᱞᱟᱜᱟᱣ ᱠᱷᱟᱡ ᱛᱚ ᱟᱯᱮᱭᱟᱜ ᱵᱷᱤᱰᱤᱭᱳ ᱮᱰᱤᱴ ᱜᱷᱟᱹᱲᱤᱡ ᱚᱱᱟ ᱣᱟᱴᱟᱨᱢᱟᱨᱠ ᱞᱟᱜᱟᱣ ᱵᱟᱝ ᱦᱩᱭᱩᱜ ᱛᱟᱯᱮᱭᱟ᱾ ᱱᱤᱭᱟᱹ ᱟᱯᱮ ᱤᱭᱩᱴᱩᱵᱽ ᱪᱮᱱᱮᱞ ᱨᱮ ᱢᱤᱫᱴᱮᱡ ᱯᱮ ᱥᱮᱴᱤᱝ ᱞᱮᱠᱷᱟᱡ, ᱢᱤᱫᱴᱮᱡ ᱥᱮᱴᱤᱝ ᱞᱟᱹᱭ ᱯᱮ, ᱚᱱᱟ ᱯᱮ ᱥᱮᱴᱤᱝ ᱞᱮᱠᱷᱟᱡ ᱛᱟᱨᱯᱚᱨᱮ ᱟᱯᱮᱭᱟᱜ ᱡᱟᱦᱟᱸ ᱤᱭᱩᱴᱩᱵᱽ ᱨᱮᱱᱟᱜ ᱣᱟᱴᱟᱨᱢᱟᱨᱠ ᱠᱟᱱᱟ, ᱵᱨᱮᱱᱰᱤᱝ ᱣᱟᱴᱟᱨᱢᱟᱨᱠ, ᱚᱱᱟ ᱚᱴᱳᱢᱮᱴᱤᱠ ᱟᱯᱮ ᱤᱭᱩᱴᱩᱵᱽ ᱵᱷᱤᱰᱤᱭᱳ ᱨᱮ ᱦᱤᱡᱩᱜᱼᱟ᱾ ᱱᱤᱭᱟᱹ ᱟᱯᱮ ᱵᱷᱤᱰᱤᱭᱳ ᱮᱰᱤᱴ ᱜᱷᱟᱹᱲᱤᱡ ᱵᱚᱞᱮ ᱵᱟᱝ ᱞᱟᱜᱟᱣ ᱦᱩᱭᱩᱜ ᱛᱟᱯᱮᱭᱟ, ᱱᱤᱭᱟᱹ ᱚᱴᱳᱢᱮᱴᱤᱠ ᱛᱮ ᱟᱡ ᱛᱮ ᱵᱷᱤᱰᱤᱭᱳ ᱨᱮ ᱦᱤᱡᱩᱜᱼᱟ᱾ ᱛᱚ ᱱᱤᱭᱟᱹ ᱵᱨᱮᱱᱰᱤᱝ ᱣᱟᱴᱟᱨᱢᱟᱨᱠ ᱪᱮᱫ ᱞᱮᱠᱟ ᱵᱚᱱ ᱞᱟᱜᱟᱣᱟ ᱚᱱᱟᱜᱮ ᱱᱤᱭᱟᱹ ᱵᱷᱤᱰᱤᱭᱳ ᱨᱤᱧ ᱞᱟᱹᱭ ᱟᱵᱚᱱᱟ᱾ ᱛᱚ ᱱᱤᱭᱟᱹ ᱵᱷᱤᱰᱤᱭᱳ ᱮᱦᱚᱵ ᱠᱷᱚᱱ ᱞᱟᱥᱴ ᱦᱟᱹᱵᱤᱡ ᱧᱮᱞ ᱛᱟᱵᱚᱱ ᱯᱮ᱾ ᱟᱨ ᱱᱤᱭᱟᱹ ᱪᱮᱱᱮᱞ ᱡᱩᱫᱤ ᱱᱟᱣᱟ ᱯᱮ ᱦᱮᱡ ᱟᱠᱟᱱ ᱠᱷᱟᱱ ᱥᱟᱵᱥᱠᱨᱟᱭᱤᱵ ᱛᱟᱵᱚᱱ ᱯᱮ, ᱟᱨ ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱯᱮ, ᱡᱮ ᱱᱚᱝᱠᱟ ᱱᱟᱣᱟ ᱵᱷᱤᱰᱤᱭᱳ ᱟᱯᱞᱳᱰ ᱠᱷᱟᱱ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱰᱮᱴ ᱪᱟᱞᱟᱜᱼᱟ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱪᱮᱫᱟᱜ ᱛᱚᱵᱮ ᱱᱤᱭᱟᱹ ᱵᱷᱤᱰᱤᱭᱳ ᱵᱚᱱ ᱥᱩᱨᱩᱭᱟ᱾ ᱡᱚᱛᱚ ᱠᱚᱜᱮ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱞᱟᱹᱭ ᱵᱚᱱᱟ ᱟᱵᱚᱣᱟᱜ ᱤᱭᱩᱴᱩᱵᱽ ᱵᱷᱤᱰᱤᱭᱳ ᱨᱮ ᱵᱨᱮᱱᱰᱤᱝ ᱣᱟᱴᱟᱨᱢᱟᱨᱠ ᱪᱮᱫ ᱞᱮᱠᱟ ᱵᱚᱱ ᱞᱟᱜᱟᱣᱟ᱾ ᱛᱚ ᱱᱤᱭᱟᱹ ᱵᱨᱮᱱᱰᱤᱝ ᱣᱟᱴᱟᱨᱢᱟᱨᱠ ᱞᱟᱜᱟᱣ ᱞᱟᱹᱜᱤᱫ ᱟᱵᱚ ᱠᱨᱳᱢ ᱵᱨᱟᱣᱡᱟᱨ ᱨᱮ ᱪᱟᱞᱟᱜ ᱦᱩᱭᱩᱜ ᱛᱟᱵᱚᱱᱟ᱾ ᱱᱚᱸᱰᱮ ᱯᱮ ᱧᱮᱞ ᱫᱟᱲᱮᱭᱟᱜ ᱠᱟᱱᱟ ᱠᱨᱳᱢ ᱵᱨᱟᱣᱡᱟᱨ, ᱱᱚᱸᱰᱮ ᱚᱱᱟ ᱵᱚᱱ ᱳᱯᱮᱱᱟ᱾ ᱳᱯᱮᱱ ᱠᱟᱛᱮ ᱚᱸᱰᱮ ᱪᱮᱛᱟᱱ ᱯᱮ ᱧᱮᱞ ᱫᱟᱲᱮᱭᱟᱜ ᱠᱟᱱᱟ ᱡᱚᱡᱚᱢ ᱱᱟᱠᱷᱟ ᱠᱚᱱᱟ ᱨᱮ ᱯᱮᱭᱟ ᱰᱚᱴ ᱢᱮᱱᱟᱜᱼᱟ, ᱱᱚᱸᱰᱮ ᱦᱮᱸᱫᱮ ᱜᱮ᱾ ᱚᱸᱰᱮ ᱱᱤᱭᱟᱹ ᱚᱱᱟ ᱯᱮᱭᱟ ᱰᱚᱴ ᱨᱮᱵᱚᱱ ᱠᱞᱤᱠᱟ᱾ ᱠᱞᱤᱠ ᱠᱟᱛᱮ ᱱᱚᱸᱰᱮ ᱰᱮᱥᱠᱴᱚᱯ ᱥᱟᱭᱤᱴ ᱨᱮᱵᱚᱱ ᱦᱤᱡᱩᱜᱼᱟ᱾ ᱱᱚᱸᱰᱮ ᱯᱮ ᱧᱮᱞ ᱫᱟᱲᱮᱭᱟᱜ ᱠᱟᱱᱟ ᱰᱮᱥᱠᱴᱚᱯ ᱥᱟᱭᱤᱴ ᱡᱚᱢ ᱟᱲᱮ ᱨᱮ ᱢᱤᱫᱴᱮᱡ ᱠᱷᱟᱹᱞᱤ ᱚᱲᱟᱜ ᱢᱮᱱᱟᱜᱼᱟ, ᱱᱚᱣᱟ ᱠᱷᱟᱹᱞᱤ ᱚᱲᱟᱜ ᱨᱮᱵᱚᱱ ᱴᱤᱠᱟ᱾ ᱴᱤᱠ ᱠᱟᱛᱮ ᱱᱤᱛᱚᱜ ᱥᱟᱨᱪ ᱚᱲᱟᱜ ᱨᱮᱵᱚᱱ ᱚᱞᱟ youtube.com᱾ ᱚᱱᱟ ᱚᱞ ᱛᱟᱵᱚᱱ ᱯᱮ, ᱚᱱᱟ ᱚᱞ ᱠᱟᱛᱮ ᱥᱟᱨᱪ ᱛᱟᱵᱚᱱ ᱯᱮ᱾ ᱤᱱᱟᱹ ᱠᱟᱛᱮ ᱱᱚᱸᱰᱮ ᱟᱵᱚᱣᱟᱜ ᱤᱭᱩᱴᱩᱵᱽ ᱨᱮᱱᱟᱜ ᱦᱳᱢ ᱯᱮᱡᱽ ᱳᱯᱮᱱᱚᱜ ᱛᱟᱵᱚᱱᱟ᱾ ᱚᱸᱰᱮ ᱟᱞᱮ ᱥᱮᱫ ᱱᱮᱛᱟᱨ ᱱᱮᱴ ᱥᱞᱳ ᱜᱮ ᱪᱟᱞᱟᱜ ᱠᱟᱱᱟ, ᱚᱱᱟ ᱠᱷᱟᱹᱛᱤᱨ ᱤᱧ ᱠᱷᱚᱡᱚᱜ ᱠᱟᱱᱟ ᱱᱤᱭᱟᱹ᱾ ᱛᱚ ᱟᱵᱚ ᱤᱭᱩᱴᱩᱵᱽ ᱨᱮᱱᱟᱜ ᱦᱳᱢ ᱯᱮᱡᱽ ᱱᱚᱝᱠᱟ ᱳᱯᱮᱱᱚᱜᱼᱟ᱾ ᱳᱯᱮᱱ ᱠᱟᱛᱮ ᱱᱤᱛᱚᱜ ᱟᱵᱚᱣᱟᱜ ᱡᱚᱡᱚᱢ ᱱᱟᱠᱷᱟ ᱠᱚᱱᱟ ᱨᱮ ᱟᱵᱚᱣᱟᱜ ᱪᱮᱱᱮᱞ ᱨᱮᱱᱟᱜ ᱞᱳᱜᱳ ᱵᱚᱱ ᱧᱮᱞ ᱫᱟᱲᱮᱭᱟᱜ ᱠᱟᱱᱟ᱾ ᱞᱳᱜᱳ ᱯᱮ ᱧᱮᱞ ᱮᱫᱟ ᱱᱚᱸᱰᱮ, ᱚᱱᱟ ᱞᱳᱜᱳ ᱨᱮᱵᱚᱱ ᱠᱞᱤᱠᱟ᱾ ᱞᱳᱜᱳ ᱨᱮ ᱠᱞᱤᱠ ᱠᱟᱛᱮ ᱞᱳᱜᱳ ᱨᱮᱵᱚᱱ ᱠᱞᱤᱠ ᱠᱮᱫ ᱜᱮ᱾ ᱞᱳᱜᱳ ᱨᱮ ᱠᱞᱤᱠ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ, ᱚᱞ ᱢᱮᱱᱟᱜᱼᱟ ᱤᱭᱩᱴᱤᱭᱩᱵᱽ ᱥᱴᱩᱰᱤᱭᱳ, ᱚᱱᱟᱨᱮ ᱠᱞᱤᱠ ᱛᱟᱵᱚᱱ ᱯᱮ᱾ ᱚᱱᱟᱨᱮ ᱠᱞᱤᱠ ᱠᱟᱛᱮ ᱚᱸᱰᱮ ᱱᱮᱴ ᱟᱹᱰᱤ ᱥᱞᱳ ᱪᱟᱞᱟᱜ ᱠᱟᱱᱟ, ᱱᱚᱣᱟ ᱠᱷᱟᱹᱛᱤᱨ ᱨᱤᱠᱟᱹᱧ ᱠᱷᱚᱡᱚᱜ ᱠᱟᱱᱟ᱾ ᱤᱱᱟᱹ ᱠᱟᱛᱮ ᱟᱵᱚ ᱤᱭᱩᱴᱤᱭᱩᱵᱽ ᱥᱴᱩᱰᱤᱭᱳ ᱱᱚᱝᱠᱟ ᱳᱯᱮᱱᱚᱜᱼᱟ᱾ ᱤᱱᱟᱹ ᱠᱟᱛᱮ ᱱᱚᱰᱮ ᱡᱚᱛᱚ ᱠᱷᱚᱡ ᱞᱮᱸᱜᱟ ᱱᱟᱠᱷᱟ ᱞᱟᱛᱟᱨ ᱩᱛᱟᱹᱨ ᱯᱮ ᱧᱮᱞ ᱫᱟᱲᱮᱭᱟᱜ ᱠᱟᱱᱟ, ᱠᱚᱱᱟ ᱨᱮ ᱱᱚᱰᱮ ᱥᱮᱴᱤᱝ ᱨᱮᱱᱟᱜ ᱟᱭᱠᱚᱱ ᱯᱮ ᱧᱮᱞ ᱫᱟᱲᱮᱭᱟᱜ ᱠᱟᱱᱟ, ᱱᱚᱰᱮ ᱤᱧ ᱩᱫᱩᱜ ᱟᱯᱮ ᱠᱟᱱᱟ᱾ ᱚᱸᱰᱮ ᱯᱮ ᱧᱮᱞ ᱫᱟᱲᱮᱭᱟᱜ ᱠᱟᱱᱟ ᱥᱮᱴᱤᱝ ᱨᱮᱱᱟᱜ ᱟᱭᱠᱚᱱ, ᱚᱱᱟ ᱨᱮᱵᱚᱱ ᱠᱞᱤᱠᱟ᱾ ᱠᱞᱤᱠ ᱠᱟᱛᱮ ᱟᱵᱚᱣᱟᱜ ᱥᱮᱴᱤᱝ ᱠᱚ ᱳᱯᱮᱱ ᱮᱱ ᱜᱮ᱾ ᱳᱯᱮᱱ ᱠᱟᱛᱮ ᱱᱚᱰᱮ ᱚᱞ ᱢᱮᱱᱟᱜᱼᱟ ᱪᱮᱱᱮᱞ, ᱚᱱᱟ ᱪᱮᱱᱮᱞ ᱨᱮᱵᱚᱱ ᱠᱞᱤᱠᱟ᱾ ᱪᱮᱱᱮᱞ ᱨᱮ ᱠᱞᱤᱠ ᱠᱟᱛᱮ ᱱᱚᱝᱠᱟ ᱚᱯᱥᱚᱱ ᱯᱮᱡᱽ ᱳᱯᱮᱱ ᱮᱱ ᱜᱮ᱾ ᱤᱱᱟᱹ ᱠᱟᱛᱮ ᱱᱚᱝᱠᱟ, ᱤᱱᱟᱹ ᱠᱟᱛᱮ ᱱᱚᱰᱮ, ᱚᱸᱰᱮ ᱯᱮ ᱧᱮᱞ ᱫᱟᱲᱮᱭᱟᱜᱼᱟ ᱚᱞ ᱢᱮᱱᱟᱜᱼᱟ ᱵᱨᱮᱱᱰᱤᱝ, ᱵᱨᱮᱱᱰᱤᱝ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜᱼᱟ, ᱤᱧ ᱫᱚ ᱢᱟᱲᱟᱝ ᱠᱷᱚᱡ ᱜᱮ ᱢᱤᱫᱴᱮᱡ ᱤᱭᱩᱴᱤᱭᱩᱵᱽ ᱨᱮ ᱵᱨᱮᱱᱰᱤᱝ ᱣᱟᱴᱟᱨᱢᱟᱨᱠ ᱤᱧ ᱞᱟᱜᱟᱣ ᱠᱟᱫᱟ, ᱚᱱᱟᱛᱮ ᱱᱚᱰᱮ ᱧᱮᱞᱚᱜ ᱠᱟᱱᱟ᱾ ᱛᱚ ᱩᱱᱤᱧ ᱨᱤᱢᱩᱵᱷᱟ᱾ ᱤᱱᱟᱹ ᱠᱟᱛᱮ ᱟᱯᱮ ᱯᱩᱭᱞᱩ ᱫᱷᱟᱣ ᱯᱮ ᱦᱤᱡᱩᱜ ᱠᱷᱟᱱ ᱱᱚᱜᱼᱚ ᱱᱚᱝᱠᱟ ᱧᱮᱞᱚᱜᱼᱟ᱾ ᱱᱚᱸᱰᱮ ᱟᱵᱚᱣᱟᱜ ᱵᱨᱮᱱᱰᱤᱝ ᱣᱟᱴᱟᱨᱢᱟᱨᱠ ᱧᱮᱞᱚᱜ ᱛᱟᱵᱚᱱᱟ, ᱚᱸᱰᱮ ᱞᱟᱜᱟᱜᱼᱟ᱾ ᱟᱫᱚ ᱱᱚᱝᱠᱟ ᱟᱵᱚ ᱯᱩᱭᱞᱩ ᱫᱷᱟᱣ ᱵᱚᱱ ᱦᱤᱡᱩᱜ ᱠᱷᱟᱡ ᱞᱟᱛᱟᱨ ᱥᱮᱫ ᱵᱚᱱ ᱯᱷᱮᱰᱚᱜᱼᱟ᱾ ᱞᱟᱛᱟᱨ ᱥᱮᱫ ᱨᱮ ᱯᱷᱮᱰ ᱠᱟᱛᱮ ᱱᱚᱸᱰᱮ ᱚᱞ ᱢᱮᱱᱟᱜᱼᱟ ᱪᱩᱡᱽ ᱤᱢᱮᱡᱽ, ᱚᱸᱰᱮ ᱯᱮ ᱧᱮᱞ ᱫᱟᱲᱮᱭᱟᱜᱼᱟ᱾ ᱚᱸᱰᱮ ᱚᱞ ᱢᱮᱱᱟᱜᱼᱟ ᱪᱩᱡᱽ ᱤᱢᱮᱡᱽ, ᱚᱱᱟ ᱨᱮᱵᱚᱱ ᱠᱞᱤᱠᱟ᱾ ᱤᱱᱟᱹ ᱠᱟᱛᱮ ᱟᱵᱚ ᱚᱱᱟ ᱨᱮ ᱠᱞᱤᱠ ᱠᱟᱛᱮ ᱟᱵᱚᱣᱟᱜ ᱜᱮᱞᱟᱨᱤ ᱨᱮᱵᱚᱱ ᱵᱚᱞᱚᱜᱼᱟ᱾ ᱱᱤᱭᱟᱹ ᱵᱨᱮᱱᱰᱤᱝ ᱣᱟᱴᱟᱨᱢᱟᱨᱠ ᱞᱟᱜᱟᱣ ᱢᱟᱲᱟᱝ ᱨᱮ ᱢᱤᱫᱴᱮᱡ ᱠᱟᱛᱷᱟᱧ ᱞᱟᱹᱭ ᱟᱯᱮ ᱠᱟᱱᱟ᱾ ᱛᱚᱵᱮ ᱟᱵᱚ ᱱᱚᱰᱮ ᱵᱨᱮᱱᱰᱤᱝ ᱣᱟᱴᱟᱨᱢᱟᱨᱠ ᱞᱟᱜᱟᱣ ᱞᱟᱹᱜᱤᱫ ᱟᱵᱚᱣᱟᱜ ᱱᱚᱰᱮ PNG ᱟᱨ GIF photo ᱜᱮ ᱥᱟᱯᱳᱨᱴᱟ᱾ ᱟᱨ ᱯᱷᱳᱴᱳ ᱨᱮᱱᱟᱜ ᱥᱟᱭᱤᱡᱽ ᱫᱚ ᱱᱚᱰᱮ ᱫᱚ ᱪᱚᱲᱟᱭ ᱫᱚ 150 ᱟᱨ ᱩᱪᱟᱭ ᱦᱚᱸ 150 ᱵᱚᱱ ᱫᱚᱦᱚᱭᱟ᱾ ᱟᱨ ᱱᱚᱰᱮ 1 MB ᱨᱮᱱᱟᱜ ᱯᱷᱳᱴᱳ ᱜᱮ ᱥᱟᱯᱳᱨᱴ ᱛᱟᱵᱚᱱᱟ, 1 MB ᱟᱨ ᱵᱟᱝᱠᱷᱟᱱ 1 MB ᱠᱷᱚᱡ ᱠᱚᱢ ᱵᱟᱞᱟ ᱯᱷᱳᱴᱳ ᱜᱮ ᱱᱚᱰᱮ ᱥᱟᱯᱳᱨᱴᱟ᱾ 1 MB ᱠᱷᱚᱡ ᱡᱟᱹᱥᱛᱤ ᱵᱟᱞᱟ ᱯᱷᱳᱴᱳ ᱱᱚᱰᱮ ᱵᱟᱭ ᱥᱟᱯᱳᱨᱴ ᱛᱟᱵᱚᱱᱟ᱾ ᱫᱮᱞᱟ ᱛᱚᱵᱮ ᱱᱤᱛᱚᱜ ᱟᱵᱚᱣᱟᱜ ᱵᱨᱮᱱᱰᱤᱝ ᱣᱟᱴᱟᱨᱢᱟᱨᱠ ᱵᱚᱱ ᱞᱟᱜᱟᱣ ᱛᱟᱵᱚᱱᱟ᱾ ᱚᱸᱰᱮ ᱪᱩᱡᱽ ᱤᱢᱮᱡᱽ ᱚᱸᱰᱮ ᱯᱮ ᱧᱮᱞᱟ ᱚᱯᱥᱮᱱ ᱢᱮᱱᱟᱜᱼᱟ, ᱚᱱᱟ ᱨᱮᱵᱚᱱ ᱠᱞᱤᱠᱟ᱾ ᱚᱱᱟ ᱨᱮ ᱠᱞᱤᱠ ᱠᱟᱛᱮ ᱟᱵᱚ ᱜᱮᱞᱟᱨᱤ ᱨᱮᱵᱚᱱ ᱵᱚᱞᱚᱜᱼᱟ᱾ ᱪᱩᱡᱽ ᱤᱢᱮᱡᱽ ᱚᱱᱟ ᱨᱮᱵᱚᱱ ᱠᱞᱤᱠᱟ᱾ ᱤᱱᱟᱹ ᱠᱟᱛᱮ ᱱᱚᱰᱮ ᱢᱮᱱᱟᱜᱼᱟ ᱵᱨᱟᱣᱡᱟᱨ᱾ ᱱᱚᱰᱮ ᱟᱯᱮ ᱵᱨᱮᱱᱰᱤᱝ ᱣᱟᱴᱟᱨᱢᱟᱨᱠ ᱵᱟᱝ ᱥᱳᱜ ᱠᱟᱱ ᱠᱷᱟᱡ ᱛᱚ ᱱᱚᱰᱮ ᱵᱨᱟᱣᱡᱟᱨ ᱨᱮᱵᱚᱱ ᱪᱟᱞᱟᱜᱼᱟ᱾ ᱟᱫᱚ ᱢᱳᱵᱟᱭᱤᱞ ᱨᱮᱱᱟᱜ ᱜᱮᱞᱟᱨᱤ ᱨᱮ ᱵᱚᱱ ᱵᱚᱞᱚᱭᱮᱱ ᱜᱮ᱾ ᱜᱮᱞᱟᱨᱤ ᱵᱚᱞᱚ ᱠᱟᱛᱮ ᱤᱧ ᱱᱚᱰᱮ ᱠᱷᱚᱡ ᱢᱤᱫᱴᱮᱡ ᱯᱷᱳᱴᱳᱧ ᱦᱟᱛᱟᱣᱟ᱾ ᱱᱚᱰᱮ ᱱᱤᱭᱟᱹᱴᱟᱜ ᱯᱷᱳᱴᱳᱧ ᱦᱟᱛᱟᱣᱟ᱾ ᱟᱯᱮ ᱡᱟᱦᱟᱸᱴᱟᱜ ᱯᱷᱳᱴᱳ ᱯᱮ ᱦᱟᱛᱟᱣᱟ, ᱚᱱᱟ ᱯᱷᱳᱴᱳ ᱨᱮ ᱠᱞᱤᱠ ᱛᱟᱵᱚᱱ ᱯᱮ᱾ ᱱᱚᱰᱮ ᱯᱮ ᱧᱮᱞ ᱠᱮᱫᱟ, ᱱᱚᱰᱮ ᱚᱱᱟ ᱯᱷᱳᱴᱳ ᱵᱟᱝ ᱦᱮᱡ ᱞᱮᱱᱟ, ᱡᱟᱦᱟᱸᱴᱟᱜ ᱵᱚᱱ ᱪᱩᱡᱽ ᱞᱮᱫᱟ, ᱚᱸᱰᱮ ᱵᱟᱝ ᱨᱟᱠᱟᱵ ᱞᱮᱱᱟ᱾ ᱚᱱᱟ ᱡᱩᱫᱤ ᱚᱸᱰᱮ ᱦᱮᱡ ᱞᱮᱱ ᱠᱷᱟᱡ ᱱᱚᱰᱮ ᱥᱳ ᱠᱚᱜᱼᱟ᱾ ᱟᱫᱚ ᱪᱮᱫᱟᱜ ᱱᱚᱰᱮ ᱵᱟᱝ ᱨᱟᱠᱟᱵ ᱞᱮᱱᱟ, ᱚᱱᱟᱧ ᱞᱟᱹᱭ ᱟᱯᱮ ᱠᱟᱱᱟ᱾ ᱚᱱᱟ ᱨᱮᱱᱟᱜ, ᱚᱱᱟ 1 MB ᱨᱮᱱᱟᱜ ᱯᱷᱳᱴᱳ ᱚᱱᱟ ᱵᱟᱝ ᱛᱟᱦᱮᱸ ᱠᱟᱱᱟ, ᱚᱱᱟᱛᱮ ᱵᱟᱝ ᱨᱟᱠᱟᱵ ᱞᱮᱱᱟ᱾ ᱛᱚᱵᱮ ᱱᱚᱰᱮ ᱯᱮ ᱧᱮᱞ ᱫᱟᱲᱮᱭᱟᱜᱼᱟ, ᱱᱤᱭᱟᱹ ᱟᱵᱚᱣᱟᱜ ᱵᱨᱮᱱᱰᱤᱝ ᱣᱟᱴᱟᱨᱢᱟᱨᱠ ᱱᱚᱰᱮ ᱵᱟᱝ ᱞᱟᱜᱟᱜ ᱠᱟᱱᱟ᱾ ᱛᱚᱵᱮ ᱱᱤᱭᱟᱹ ᱪᱤᱠᱟ ᱵᱚᱱ ᱞᱟᱜᱟᱣᱟ? ᱛᱚᱵᱮ ᱱᱤᱭᱟᱹ ᱞᱟᱜᱟᱣ ᱞᱟᱹᱜᱤᱫ ᱟᱵᱚ ᱵᱮᱠ ᱵᱚᱱ ᱦᱤᱡᱩᱜᱼᱟ᱾ ᱚᱱᱟ ᱵᱮᱠ ᱦᱮᱡ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ ᱯᱤᱠᱥᱮᱞ ᱞᱮᱵ, ᱚᱱᱟ ᱨᱮᱵᱚᱱ ᱦᱤᱡᱩᱜᱼᱟ᱾ ᱯᱤᱠᱥᱮᱞ ᱞᱮᱵ ᱨᱮ ᱦᱮᱡ ᱠᱟᱛᱮ ᱛᱚᱵᱮ ᱯᱤᱠᱥᱮᱞ ᱞᱮᱵ ᱱᱚᱝᱠᱟ ᱳᱯᱮᱱ ᱮᱱ ᱜᱮ᱾ ᱤᱱᱟᱹ ᱠᱟᱛᱮ ᱱᱚᱰᱮ ᱞᱟᱛᱟᱨ ᱨᱮ ᱱᱚᱰᱮ ᱢᱤᱫᱴᱮᱡ ᱚᱯᱥᱮᱱ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱚᱱᱟ ᱨᱮᱵᱚᱱ ᱠᱞᱤᱠᱟ᱾ ᱠᱞᱤᱠ ᱠᱟᱛᱮ ᱱᱤᱭᱟᱹ ᱴᱨᱟᱱᱥᱯᱟᱨᱮᱱᱴ ᱵᱚᱱ ᱠᱞᱤᱠᱟ᱾ ᱚᱱᱟ ᱨᱮ ᱠᱞᱤᱠ ᱠᱟᱛᱮ ᱟᱵᱚ ᱚᱸᱰᱮ ᱵᱤᱪ ᱨᱮᱱᱟᱜ, ᱚᱸᱰᱮ ᱵᱤᱪ ᱯᱮ ᱧᱮᱞ ᱫᱟ, ᱚᱸᱰᱮ ᱞᱳᱜᱳ ᱧᱮᱞᱚᱜ ᱠᱟᱱᱟ ᱵᱤᱪ ᱨᱮ, ᱚᱱᱟ ᱞᱳᱜᱳ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱚᱰᱮ ᱤᱢᱯᱳᱨᱴ ᱨᱮᱵᱚᱱ ᱠᱞᱤᱠᱟ᱾ ᱱᱚᱰᱮ ᱯᱮ ᱧᱮᱞ ᱫᱟᱲᱮᱭᱟᱜ ᱠᱟᱱᱟ ᱤᱢᱯᱳᱨᱴ ᱨᱮ᱾ ᱤᱱᱟᱹ ᱠᱟᱛᱮ ᱱᱚᱰᱮ ᱱᱤᱭᱟᱹᱴᱟᱜ ᱯᱷᱳᱴᱳ ᱵᱚᱱ ᱦᱟᱛᱟᱣᱟ᱾ ᱱᱤᱭᱟᱹ ᱵᱨᱮᱱᱰᱤᱝ ᱣᱟᱴᱟᱨᱢᱟᱨᱠ ᱵᱚᱱ ᱵᱮᱱᱟᱣᱟ᱾ ᱛᱟᱨᱯᱚᱨᱮ ᱱᱤᱭᱟᱹ ᱥᱟᱹᱨᱤ ᱨᱮᱱᱟᱜ ᱴᱤᱠ ᱵᱚᱱ ᱮᱢᱟᱜ ᱜᱮᱭᱟ, ᱱᱤᱭᱟᱹ ᱵᱚᱱ ᱞᱟᱹᱴᱩᱭᱟ, ᱡᱩᱢ ᱧᱚᱜᱟ ᱱᱤᱭᱟᱹ ᱯᱷᱳᱴᱳ᱾ ᱱᱤᱭᱟᱹ ᱯᱷᱳᱴᱳ ᱟᱵᱚ ᱵᱨᱮᱱᱰᱤᱝ ᱣᱟᱴᱟᱨ ᱱᱤᱭᱟᱹ 1 MB ᱨᱮᱱᱟᱜ ᱵᱚᱱ ᱵᱮᱱᱟᱣᱟ᱾ ᱛᱚ ᱱᱤᱭᱟᱹ ᱪᱮᱫ ᱞᱮᱠᱟ ᱵᱚᱱ, ᱛᱚᱵᱮ ᱱᱚᱣᱟ 1 MB ᱨᱮᱱᱟᱜ ᱯᱷᱳᱴᱳ ᱪᱮᱫ ᱞᱮᱠᱟ ᱵᱚᱱ ᱵᱮᱱᱟᱣᱟ, ᱛᱚᱵᱮ ᱚᱱᱟᱧ ᱞᱟᱹᱭ ᱟᱵᱚᱱᱟ᱾ ᱢᱚᱡᱽ ᱛᱮ ᱱᱚᱣᱟ ᱵᱷᱤᱰᱤᱭᱳ ᱧᱮᱞ ᱛᱟᱵᱚᱱ ᱯᱮ᱾ ᱪᱤᱠᱟᱹᱜ ᱠᱟᱱᱟ? ᱵᱟᱥ, ᱚᱱᱠᱟ ᱵᱚᱱ ᱤᱭᱟᱹ ᱠᱮᱫ ᱜᱮ᱾ ᱤᱱᱟᱹ ᱠᱟᱛᱮ ᱚᱸᱰᱮ ᱪᱮᱛᱟᱱ ᱯᱮ ᱧᱮᱞ ᱫᱟᱲᱮᱭᱟᱜ ᱠᱟᱱᱟ, ᱚᱸᱰᱮ ᱥᱮᱵᱷ ᱨᱮᱱᱟᱜ ᱚᱯᱥᱮᱱ ᱚᱸᱰᱮ ᱧᱮᱞᱚᱜ ᱠᱟᱱᱟ, ᱚᱸᱰᱮ ᱠᱷᱚᱱ ᱵᱚᱱ ᱥᱮᱵᱷ ᱫᱟᱲᱮᱭᱟᱜᱼᱟ᱾ ᱤᱱᱟᱹ ᱠᱟᱛᱮ ᱱᱚᱸᱰᱮ ᱚᱞ ᱢᱮᱱᱟᱜᱼᱟ ᱥᱮᱵᱷ ᱤᱢᱮᱡᱽ, ᱚᱱᱟ ᱨᱮᱵᱚᱱ ᱠᱞᱤᱠᱟ᱾ ᱚᱸᱰᱮ ᱵᱚᱱ ᱠᱞᱤᱠ ᱠᱮᱫᱟ᱾ ᱤᱱᱟᱹ ᱠᱟᱛᱮ ᱟᱵᱚ ᱥᱟᱢᱟᱝ ᱠᱚ ᱳᱯᱮᱱ ᱮᱱ ᱜᱮ᱾ ᱤᱱᱟᱹ ᱠᱟᱛᱮ ᱱᱚᱸᱰᱮ ᱵᱚᱱ ᱚᱞᱟ 150 ᱣᱟᱭᱤᱰ, ᱟᱨ ᱱᱤᱭᱟᱹ ᱦᱟᱭᱤᱴ ᱦᱚᱸ 150 ᱵᱚᱱ ᱚᱞᱟ᱾ ᱵᱟᱥ, ᱚᱱᱟ ᱚᱞ ᱠᱟᱛᱮ ᱚᱸᱰᱮ ᱯᱮ ᱧᱮᱞ ᱫᱟᱲᱮᱭᱟᱜ ᱠᱟᱱᱟ ᱥᱮᱵᱷ ᱴᱩ ᱜᱮᱞᱟᱨᱤ, ᱚᱱᱟ ᱨᱮᱵᱚᱱ ᱠᱞᱤᱠᱟ᱾ ᱟᱨ ᱱᱤᱭᱟᱹ ᱥᱮᱵᱷ ᱮᱱ ᱛᱟᱵᱚᱱᱟ᱾ ᱛᱚᱵᱮ ᱱᱤᱭᱟᱹ ᱯᱷᱳᱴᱳ ᱟᱵᱚ ᱜᱮᱞᱟᱨᱤ ᱨᱮ ᱥᱮᱵᱷ ᱮᱱ ᱛᱟᱵᱚᱱᱟ ᱟᱨ ᱱᱤᱭᱟᱹ 1 MB ᱨᱮᱱᱟᱜ ᱯᱷᱳᱴᱳ ᱵᱮᱱᱟᱣ ᱮᱱᱟ᱾ ᱛᱚᱵᱮ ᱱᱤᱭᱟᱹ ᱵᱮᱠ ᱵᱚᱱ ᱦᱤᱡᱩᱜᱼᱟ᱾ ᱵᱮᱠ ᱦᱮᱡ ᱠᱟᱛᱮ ᱟᱵᱚ ᱠᱨᱳᱢ ᱵᱨᱟᱣᱡᱟᱨ ᱵᱚᱱ ᱪᱟᱞᱟᱜᱼᱟ᱾ ᱤᱱᱟᱹ ᱠᱟᱛᱮ ᱪᱩᱡᱽ ᱤᱢᱮᱡᱽ ᱨᱮᱵᱚᱱ ᱠᱞᱤᱠᱟ᱾ ᱤᱱᱟᱹ ᱠᱟᱛᱮ ᱵᱨᱟᱣᱡᱟᱨ ᱵᱚᱱ ᱪᱟᱞᱟᱜᱼᱟ᱾ ᱤᱱᱟᱹ ᱠᱟᱛᱮ ᱱᱚᱸᱰᱮ ᱯᱮ ᱧᱮᱞ ᱫᱟᱲᱮᱭᱟᱜ ᱠᱟᱱᱟ, ᱱᱤᱭᱟᱹ ᱱᱚᱸᱰᱮ ᱯᱷᱳᱴᱳ ᱦᱮᱡ ᱮᱱᱟ᱾ ᱟᱯᱮ ᱚᱱᱠᱟ ᱵᱮᱱᱟᱣ ᱯᱮ, 1 MB ᱨᱮᱱᱟᱜ, ᱚᱱᱟ ᱨᱮᱵᱚᱱ ᱠᱞᱤᱠᱟ᱾ ᱠᱞᱤᱠ ᱠᱟᱛᱮ ᱱᱚᱸᱰᱮ ᱯᱮ ᱧᱮᱞ ᱫᱟᱲᱮᱭᱟᱜ ᱠᱟᱱᱟ, ᱮᱱᱟᱱ ᱵᱟᱝ ᱦᱤᱡᱩᱜ ᱠᱟᱱ ᱛᱟᱦᱮᱱᱟ, ᱟᱨ ᱱᱤᱛᱚᱜ ᱱᱚᱸᱰᱮ ᱦᱮᱡ ᱮᱱᱟ, ᱯᱮ ᱧᱮᱞ ᱫᱟᱲᱮᱭᱟᱜ ᱠᱟᱱᱟ ᱯᱷᱳᱴᱳ᱾ ᱤᱱᱟᱹ ᱠᱟᱛᱮ ᱱᱤᱛᱚᱜ ᱪᱮᱫ ᱵᱚᱱ ᱪᱤᱠᱟᱹᱭᱟ? ᱱᱤᱛᱚᱜ ᱱᱚᱸᱰᱮ ᱯᱮ ᱧᱮᱞᱮᱫ ᱠᱟᱱᱟ ᱠᱟᱥᱴᱚᱢ ᱥᱴᱟᱨᱴ ᱴᱟᱭᱤᱢ, ᱚᱱᱟ ᱠᱟᱹᱴᱤᱡ ᱢᱮᱱᱟᱜᱼᱟ ᱱᱚᱸᱰᱮ ᱵᱚᱠᱥ ᱯᱮ ᱧᱮᱞ ᱫᱟᱲᱮᱭᱟᱜ ᱠᱟᱱᱟ, ᱠᱟᱹᱴᱤᱡ ᱢᱮᱱᱟᱜᱼᱟ ᱚᱲᱟᱜ, ᱚᱱᱟ ᱨᱮᱵᱚᱱ ᱴᱤᱠᱟ᱾ ᱴᱤᱠ ᱠᱟᱛᱮ ᱱᱚᱸᱰᱮ ᱴᱟᱭᱤᱢ ᱵᱚᱱ ᱥᱮᱴᱟ, ᱛᱤᱱᱟᱹᱜ ᱥᱮᱠᱮᱱᱰ ᱨᱮ ᱟᱵᱚᱣᱟᱜ ᱵᱷᱤᱰᱤᱭᱳ ᱨᱮ ᱱᱤᱭᱟᱹ ᱵᱨᱮᱱᱰᱤᱝ ᱣᱟᱴᱟᱨᱢᱟᱨᱠ ᱞᱳᱜᱳ ᱨᱟᱠᱟᱵᱚᱜᱼᱟ, ᱚᱱᱟ ᱵᱚᱱ ᱥᱮᱴᱤᱝᱟ᱾ ᱛᱚᱵᱮ ᱱᱚᱸᱰᱮ 1 ᱤᱧ ᱚᱞᱟ, 1 ᱥᱮᱠᱮᱱᱰ ᱨᱟᱠᱟᱵᱚᱜᱼᱟ ᱵᱷᱤᱰᱤᱭᱳ ᱨᱮ᱾ ᱤᱱᱟᱹ ᱠᱟᱛᱮ ᱚᱸᱰᱮ ᱞᱟᱛᱟᱨ ᱨᱮ ᱚᱞ ᱢᱮᱱᱟᱜᱼᱟ ᱥᱮᱵᱷ ᱨᱮᱱᱟᱜ ᱚᱯᱥᱮᱱ, ᱟᱨ ᱵᱚᱱ ᱠᱞᱤᱠᱟ᱾ ᱟᱨ ᱱᱤᱭᱟᱹ ᱥᱮᱵᱷ ᱮᱱᱟ, ᱟᱵᱚᱣᱟᱜ ᱵᱨᱮᱱᱰᱤᱝ ᱣᱟᱴᱟᱨᱢᱟᱨᱠ ᱟᱵᱚᱣᱟᱜ ᱤᱭᱩᱴᱩᱵᱽ ᱨᱮ ᱥᱮᱴ ᱮᱱᱟ᱾ ᱛᱚ ᱛᱮᱦᱮᱧᱟᱜ ᱵᱷᱤᱰᱤᱭᱳ ᱨᱮᱧ ᱞᱟᱹᱭ ᱟᱵᱚᱱᱟ ᱟᱵᱚᱣᱟᱜ ᱤᱭᱩᱴᱩᱵᱽ ᱪᱮᱱᱮᱞ ᱨᱮ ᱵᱨᱮᱱᱰᱤᱝ ᱣᱟᱴᱟᱨᱢᱟᱨᱠ ᱪᱮᱫ ᱞᱮᱠᱟ ᱵᱚᱱ ᱞᱟᱜᱟᱣᱟ᱾ ᱛᱚ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱡᱩᱫᱤ ᱢᱚᱡᱽ ᱯᱮ ᱟᱹᱭᱠᱟᱹᱣ ᱠᱮᱫᱟ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱱᱚᱝᱠᱟ, ᱢᱟ ᱛᱚᱵᱮ ᱥᱟᱹᱜᱩᱱ ᱡᱚᱦᱟᱨ᱾